ᱥᱟᱱᱟᱢ ᱠᱚ ᱥᱟᱹᱜᱩᱱ ᱥᱮᱛᱟᱜ᱾ ᱟᱨ ᱱᱤᱭᱟᱹ ᱢᱟᱲᱟᱝ ᱨᱮ ᱡᱟᱦᱟᱸ ᱵᱚᱱ ᱜᱟᱞᱢᱟᱨᱟᱣᱮᱫ ᱛᱟᱦᱮᱸ ᱠᱟᱱᱟ ᱡᱮ ᱥᱟᱱᱛᱟᱞᱤ ᱱᱮᱴ ᱵᱟᱠᱷᱨᱟ ᱮᱛᱷᱱᱳᱞᱚᱡᱤ ᱯᱟᱨᱴ, ᱦᱮᱸ ᱥᱮ, ᱱᱚᱣᱟ ᱫᱚ ᱚᱱᱟ ᱯᱟᱨᱴ ᱨᱮᱱᱟᱜ ᱜᱮ 3 ᱱᱟᱢᱵᱟᱨ ᱯᱟᱨᱴ ᱠᱟᱱ ᱛᱟᱵᱚᱱᱟ᱾ ᱯᱳᱭᱞᱳ ᱫᱚᱵᱚᱱ ᱯᱟᱲᱦᱟᱜ ᱠᱟᱱ ᱛᱟᱦᱮᱸᱫ ᱢᱟᱱᱚᱵ ᱥᱟᱥᱛᱨᱚ ᱢᱮᱱᱫᱚ ᱮᱱᱛᱷᱨᱳᱯᱳᱞᱚᱡᱤ᱾ ᱮᱱᱛᱷᱨᱳᱯᱳᱞᱚᱡᱤ ᱠᱷᱚᱱ ᱱᱤᱛᱚᱜ ᱵᱚᱱ ᱯᱟᱲᱦᱟᱜ ᱠᱟᱱᱟ ᱮᱛᱷᱱᱳᱞᱚᱡᱤ, ᱡᱟᱦᱟᱸ ᱫᱚ ᱢᱮᱱ ᱡᱟᱦᱟᱸ ᱴᱚᱯᱤᱠ ᱠᱟᱱ ᱛᱟᱵᱚᱱᱟ ᱥᱮ ᱯᱟᱲᱦᱟᱣ ᱨᱮᱱᱟᱜ ᱢᱩᱞ ᱥᱟᱛᱟᱢ ᱠᱟᱱ ᱛᱟᱵᱚᱱᱟ᱾ ᱛᱚ ᱱᱤᱭᱟᱹ ᱢᱟᱲᱟᱝ ᱨᱮ ᱟᱵᱚ ᱮᱛᱷᱱᱳᱞᱚᱡᱤ ᱨᱮᱱᱟᱜ ᱮᱛᱚᱦᱚᱵ ᱫᱚᱵᱚᱱ ᱯᱟᱲᱦᱟᱣ ᱠᱟᱫᱟ᱾ ᱱᱤᱛᱚᱜ ᱫᱚᱵᱚᱱ ᱯᱟᱲᱦᱟᱜᱼᱟ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱢᱮᱱᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ ᱱᱚᱰᱮ ᱢᱮᱱᱟᱜ ᱟᱠᱟᱫᱟ ᱡᱮ ᱦᱚᱞᱟᱱᱚᱜ ᱡᱟᱦᱟᱸ ᱟᱹᱭᱩᱵ ᱵᱮᱲᱟ, ᱢᱟᱱᱮ ᱥᱤᱸᱜᱟᱹᱲ ᱚᱠᱛᱚ ᱡᱟᱦᱟᱸ ᱞᱟᱭᱤᱵᱷ ᱠᱞᱟᱥ ᱛᱟᱦᱮᱸ ᱠᱟᱱᱟ, ᱚᱱᱟ ᱨᱮᱱᱟᱜ ᱡᱟᱦᱟᱸ ᱵᱟᱹᱠᱤ ᱛᱮᱫ, ᱚᱸᱰᱮ ᱠᱷᱚᱱᱟᱜ ᱛᱮᱦᱮᱧ ᱫᱚ ᱱᱚᱣᱟ ᱞᱟᱭᱤᱵᱷ ᱠᱞᱟᱥ ᱫᱚ ᱮᱛᱚᱦᱚᱵᱚᱜᱼᱟ᱾ ᱛᱚ ᱚᱸᱰᱮ ᱡᱟᱦᱟᱸ ᱟᱵᱚᱣᱟᱜ ᱡᱟᱹᱛᱤ ᱥᱮ ᱯᱨᱚᱡᱟᱛᱤ ᱨᱮᱱᱟᱜ ᱦᱟᱹᱴᱤᱧ ᱵᱚᱱ ᱯᱟᱲᱦᱟᱣ ᱞᱮᱱ ᱛᱟᱦᱮᱸ ᱠᱟᱱᱟ, ᱚᱸᱰᱮ ᱠᱷᱚᱱᱟᱜ ᱜᱮ ᱛᱮᱦᱮᱧ ᱫᱚ ᱮᱛᱚᱦᱚᱵᱚᱜ ᱠᱟᱱ ᱛᱟᱵᱚᱱᱟ᱾ ᱦᱚᱞᱟ ᱵᱚᱱ ᱯᱟᱲᱦᱟᱣ ᱞᱮᱫ ᱠᱚᱣᱟ ᱡᱟᱦᱟᱸ ᱫᱚ ᱯᱨᱳᱴᱳ ᱚᱥᱴᱨᱳᱞᱚᱭᱮᱰ᱾ ᱯᱨᱳᱴᱳ ᱚᱥᱴᱨᱳᱞᱚᱭᱮᱰ ᱨᱮ ᱚᱠᱚᱭ ᱚᱠᱚᱭ ᱠᱚ ᱞᱮᱠᱷᱟᱜ ᱠᱟᱱ ᱛᱟᱦᱮᱸ ᱠᱟᱱᱟ, ᱯᱳᱭᱞᱳ ᱵᱚᱱ ᱧᱮᱞ ᱟᱠᱟᱫ ᱠᱚᱣᱟ᱾ ᱛᱚ ᱱᱤᱛᱚᱜ ᱫᱚ ᱱᱚᱰᱮ ᱠᱷᱚᱱ ᱵᱚᱱ ᱮᱛᱚᱦᱚᱵ ᱮᱫᱟ, ᱡᱟᱦᱟᱸ ᱫᱚ ᱱᱚᱰᱮ ᱵᱚᱱ ᱧᱮᱞᱮᱫ ᱠᱚᱣᱟ ᱠᱳᱨᱵᱟ, ᱠᱤᱥᱟᱱ, ᱪᱤᱠ, ᱵᱚᱲᱟᱭᱤᱠ, ᱵᱤᱱᱡᱷᱤᱨᱤᱭᱟ, ᱜᱚᱨᱮᱛ, ᱦᱮᱸ, ᱵᱟᱛᱷᱩᱲᱤ, ᱵᱚᱭᱜᱟ, ᱦᱮᱸ, ᱯᱚᱨᱦᱤᱭᱟ, ᱠᱷᱳᱸᱰ, ᱠᱚᱨᱵᱚᱨ, ᱠᱳᱞ, ᱚᱥᱩᱨ, ᱯᱟᱦᱟᱲᱤᱭᱟ, ᱵᱤᱨᱡᱤᱭᱟ ᱮᱢᱟᱱ ᱠᱚ᱾ ᱢᱮᱱᱫᱚ ᱱᱩᱠᱩ ᱡᱟᱦᱟᱸ ᱫᱚ ᱠᱟᱱᱟ ᱠᱚ ᱵᱤᱦᱟᱨ ᱮᱵᱚᱝ ᱡᱷᱟᱲᱠᱷᱚᱸᱰ ᱨᱮ ᱡᱟᱦᱟᱸ ᱱᱩᱠᱩ ᱪᱤᱠᱟᱹ ᱡᱟᱹᱛᱤ ᱥᱮ ᱯᱨᱚᱡᱟᱛᱤ ᱱᱩᱠᱩ ᱢᱮᱱᱟᱜ ᱟᱠᱟᱫ ᱠᱚᱣᱟ᱾ ᱛᱚ ᱦᱚᱞᱟ ᱵᱚᱱ ᱧᱮᱞ ᱟᱠᱟᱫᱟ ᱡᱮ ᱚᱠᱟ ᱠᱚ ᱯᱚᱱᱚᱛ ᱨᱮ ᱛᱤᱱᱟᱹᱜ ᱜᱟᱱ, ᱢᱟᱱᱮ ᱛᱤᱱᱟᱹᱜ ᱡᱚᱱᱚᱥᱚᱝᱠᱷᱟ ᱞᱮᱠᱟᱛᱮ ᱢᱮᱱᱟᱜ ᱟᱠᱟᱫ ᱠᱚᱣᱟ ᱱᱩᱠᱩ, 1971 ᱨᱮᱱᱟᱜ ᱡᱟᱦᱟᱸ ᱨᱤᱯᱳᱨᱴ ᱚᱱᱩᱡᱟᱭᱤ ᱵᱚᱱ ᱧᱮᱞ ᱮᱫᱟ, ᱡᱚᱱᱚᱜᱚᱬᱚᱱᱟ ᱨᱤᱯᱳᱨᱴ ᱚᱱᱩᱡᱟᱭᱤ, ᱦᱮᱸ, ᱛᱚ ᱚᱠᱟ ᱨᱮᱫᱚ 60 ᱞᱟᱠᱷ, ᱚᱠᱟ ᱨᱮᱫᱚ 40 ᱞᱟᱠᱷ, 45 ᱞᱟᱠᱷ, ᱱᱚᱝᱠᱟ ᱢᱤᱱᱤᱢᱟᱢ ᱵᱚᱱ ᱧᱮᱞ ᱟᱠᱟᱫᱟ᱾ ᱛᱚ ᱚᱱᱟ ᱫᱚ ᱦᱚᱞᱟᱱᱟᱜ ᱵᱷᱤᱰᱤᱭᱳ ᱨᱮᱵᱚᱱ ᱧᱮᱞ ᱞᱮᱠᱷᱟᱱ ᱵᱚᱱ ᱵᱩᱡᱷᱟᱹᱣ ᱫᱟᱲᱮᱭᱟᱜᱼᱟ, ᱦᱮᱸ ᱥᱮ᱾ ᱛᱚ ᱚᱱᱠᱟ ᱞᱮᱠᱟᱛᱮ ᱡᱮ ᱚᱠᱟ ᱨᱟᱡᱽᱡᱚ ᱨᱮ ᱥᱮ ᱚᱠᱟ ᱯᱚᱱᱚᱛ ᱨᱮᱫᱚ ᱚᱠᱟ ᱞᱮᱠᱟᱱ ᱛᱤᱱᱟᱹᱜ ᱱᱩᱠᱩ ᱡᱟᱹᱛᱤ ᱥᱮ ᱯᱨᱚᱡᱟᱛᱤ ᱵᱚᱱ ᱢᱮᱛᱟ ᱠᱚ ᱠᱟᱱᱟ, ᱛᱚ ᱩᱱᱠᱩ ᱛᱤᱱᱟᱹᱜ ᱠᱟᱛᱮᱫ ᱢᱮᱱᱟᱜ ᱟᱠᱟᱫ ᱠᱚᱣᱟ, ᱚᱱᱟ ᱨᱮᱱᱟᱜ ᱫᱚᱵᱚᱱ ᱵᱟᱰᱟᱭᱟ᱾ ᱛᱚ ᱱᱚᱰᱮ B ᱨᱮ ᱱᱚᱰᱮ ᱧᱮᱞ ᱮᱫᱟᱭ, ᱩᱲᱤᱥᱥᱟ ᱨᱟᱡᱽᱡᱚ ᱨᱮᱫᱚ ᱠᱟᱱᱛᱷ, ᱜᱳᱸᱰ, ᱥᱚᱵᱚᱨ, ᱦᱮᱸ, ᱥᱚᱵᱨᱟ, ᱠᱳᱞᱦᱟ, ᱥᱟᱶᱛᱟᱞ, ᱯᱚᱨᱡᱟ, ᱳᱨᱟᱯ, ᱠᱤᱥᱟᱱ, ᱢᱩᱱᱰᱟ, ᱜᱚᱫᱟᱵᱟ, ᱠᱚᱭᱟ, ᱵᱷᱩᱭᱟ, ᱡᱩᱵᱟᱝ, ᱵᱚᱱᱰᱳ ᱮᱢᱟᱱ ᱠᱚ᱾ ᱛᱚ ᱱᱚᱜᱼᱚᱭ ᱡᱮ ᱱᱚᱰᱮ ᱵᱚᱱ ᱧᱮᱞ ᱫᱟᱲᱮᱭᱟᱠᱚ ᱠᱟᱱᱟ ᱡᱮ ᱵᱷᱤᱱᱟᱹ ᱵᱷᱤᱱᱟᱹ ᱯᱚᱱᱚᱛ ᱨᱮ ᱵᱷᱤᱱᱟᱹ ᱵᱷᱤᱱᱟᱹ ᱪᱤᱠᱟᱹᱜ ᱠᱟᱱᱟ ᱡᱮ ᱡᱟᱹᱛᱤ ᱥᱮ ᱯᱨᱚᱡᱟᱛᱤ ᱠᱚᱣᱟᱜ ᱟᱵᱚ ᱱᱚᱰᱮ ᱵᱚᱱ ᱪᱤᱠᱟᱹᱭᱮᱫᱟ, ᱡᱮᱵᱚᱱ ᱧᱮᱞ ᱫᱟᱲᱮᱭᱟᱠᱚ ᱠᱟᱱᱟ ᱱᱩᱠᱩ ᱡᱟᱦᱟᱸ ᱢᱮᱱᱟᱜ ᱟᱠᱟᱫ ᱠᱚᱣᱟ ᱯᱨᱚᱡᱟᱛᱤ ᱠᱚ, ᱦᱮᱸ ᱥᱮ? ᱩᱱᱠᱩᱣᱟᱜ ᱡᱟᱦᱟᱸ ᱯᱨᱚᱡᱟᱛᱤ ᱠᱚᱣᱟᱜ ᱡᱟᱦᱟᱸ ᱦᱟᱹᱴᱤᱧ, ᱚᱱᱟ ᱞᱮᱠᱟᱛᱮ ᱱᱚᱰᱮ ᱨᱟᱡᱽᱡᱚ ᱵᱷᱤᱛᱤᱨ ᱨᱮᱦᱚᱸ ᱵᱚᱱ ᱵᱩᱡᱽ ᱫᱟᱲᱮᱭᱟᱠᱚ ᱠᱟᱱᱟ ᱥᱮ ᱯᱚᱱᱚᱛ ᱨᱮ ᱡᱮ ᱪᱤᱞᱤ ᱪᱤᱞᱤ ᱯᱨᱚᱡᱟᱛᱤ ᱥᱮ ᱡᱟᱹᱛᱤ ᱢᱮᱱᱟᱜ ᱟᱠᱟᱫ ᱠᱚᱣᱟ᱾ ᱛᱟᱨᱯᱚᱨ ᱚᱸᱰᱮ ᱡᱟᱦᱟᱸ ᱵᱚᱱ ᱧᱮᱞ ᱮᱫᱟ ᱡᱮ C ᱨᱮ ᱢᱚᱫᱽᱫᱷᱚᱯᱨᱚᱫᱮᱥ, ᱪᱷᱚᱛᱨᱤᱥᱜᱚᱲ ᱨᱮᱫᱚ, ᱦᱮᱸ, ᱢᱚᱫᱽᱫᱷᱚᱯᱨᱚᱫᱮᱥ ᱟᱨ ᱪᱷᱚᱛᱨᱤᱥᱜᱚᱲ ᱨᱮᱫᱚ ᱜᱳᱸᱰ, ᱠᱳᱭᱛᱟᱨ, ᱢᱳᱨᱤᱭᱟ, ᱢᱟᱨᱤᱭᱟ, ᱵᱷᱟᱛᱨᱟ, ᱯᱨᱚᱡᱟ, ᱠᱳᱨᱩᱠ ᱮᱵᱚᱝ ᱱᱟᱭᱚᱠ ᱮᱢᱟᱱ ᱠᱚ᱾ ᱱᱩᱠᱩ ᱫᱚ ᱢᱚᱫᱽᱫᱷᱚᱯᱨᱚᱫᱮᱥ ᱟᱨ ᱪᱷᱚᱛᱨᱤᱥᱜᱚᱲ ᱨᱮ ᱱᱩᱠᱩ ᱫᱚ ᱪᱤᱞᱤ ᱢᱮᱱᱛᱮ ᱠᱚ ᱞᱮᱠᱷᱟᱜ ᱠᱟᱱᱟ? ᱢᱮᱱᱫᱚ ᱯᱨᱚᱡᱟᱛᱤ ᱥᱮ ᱡᱚᱱᱚᱡᱟᱛᱤ ᱢᱮᱱᱛᱮ ᱠᱚ ᱞᱮᱠᱷᱟᱜ ᱠᱟᱱᱟ, ᱥᱮ ᱟᱹᱫᱤᱵᱟᱹᱥᱤ ᱢᱮᱱᱛᱮ ᱠᱚ ᱞᱮᱠᱷᱟᱜ ᱠᱟᱱᱟ ᱚᱱᱟ ᱯᱚᱱᱚᱛ ᱨᱮᱫᱚ᱾ ᱛᱚ ᱱᱚᱣᱟ ᱦᱚᱸ ᱟᱵᱚᱣᱟᱜ ᱵᱟᱰᱟᱭ ᱫᱚᱨᱠᱟᱨ ᱠᱟᱱᱟ ᱡᱮ ᱚᱠᱟ ᱚᱠᱟ ᱯᱚᱱᱚᱛ ᱠᱚᱨᱮ ᱱᱩᱠᱩ ᱯᱨᱚᱡᱟᱛᱤ ᱥᱮ ᱵᱚᱱᱚᱡᱟᱛᱤ ᱥᱮ ᱡᱟᱦᱟᱸ ᱠᱚ ᱢᱮᱛᱟᱜ ᱠᱟᱱᱟ ᱴᱨᱟᱭᱤᱵᱽ ᱢᱮᱱᱟᱜ ᱟᱠᱟᱫ ᱠᱚᱣᱟ, ᱮᱵᱚᱝ ᱚᱱᱟ ᱴᱚᱴᱷᱟ ᱨᱮ ᱵᱟ ᱚᱱᱟ ᱯᱚᱱᱚᱛ ᱨᱮ ᱢᱮᱱᱫᱚ ᱛᱤᱱᱟᱹᱜ ᱯᱨᱚᱡᱟᱛᱤ ᱢᱮᱱᱟᱜ ᱟᱠᱟᱫ ᱠᱚᱣᱟ, ᱦᱮᱸ ᱥᱮ? ᱛᱚ ᱱᱚᱣᱟ ᱵᱚᱱ ᱧᱮᱞ ᱠᱮᱫᱟ, ᱡᱟᱦᱟᱸ ᱫᱚ ᱯᱨᱳᱴᱳ ᱚᱥᱴᱨᱮᱞᱚᱭᱮᱰ ᱯᱨᱚᱡᱟᱛᱤ ᱨᱮᱱ ᱦᱚᱲ ᱠᱚ ᱚᱠᱟ ᱯᱚᱱᱚᱛ ᱨᱮ ᱚᱠᱟ ᱞᱮᱠᱟ ᱢᱮᱱᱟᱜ ᱟᱠᱟᱫ ᱠᱚᱣᱟ, ᱛᱤᱱᱟᱹᱜ ᱠᱟᱛᱮᱫ ᱢᱮᱱᱟᱜ ᱟᱠᱟᱫ ᱠᱚᱣᱟ, ᱦᱮᱸ ᱥᱮ? ᱛᱚ ᱱᱤᱛᱚᱜ ᱵᱚᱱ ᱧᱮᱞᱟ ᱡᱟᱦᱟᱸ ᱫᱚ ᱦᱩᱭᱩᱜ ᱠᱟᱱᱟ ᱫᱚᱥᱟᱨ ᱨᱮ ᱢᱮᱱᱟᱜ ᱟᱠᱟᱫᱟ ᱫᱨᱟᱵᱤᱲ ᱡᱟᱹᱛᱤ ᱠᱚ ᱥᱮ ᱩᱱᱠᱩᱣᱟᱜ ᱡᱟᱦᱟᱸ ᱫᱨᱟᱵᱤᱲ ᱜᱷᱟᱨᱚᱸᱡᱽ ᱨᱮᱱᱟᱜ ᱚᱱᱟᱨᱮ ᱛᱤᱱᱟᱹᱜ ᱛᱤᱱᱟᱹᱜ ᱡᱟᱹᱛᱤ ᱠᱚ ᱦᱤᱡᱩᱜ ᱠᱟᱱᱟ, ᱱᱚᱣᱟ ᱟᱵᱚ ᱵᱚᱱ ᱧᱮᱞᱟ ᱥᱮ ᱱᱚᱣᱟ ᱱᱚᱰᱮ ᱵᱚᱱ ᱧᱮᱞ ᱮᱫᱟ ᱫᱨᱟᱵᱤᱲ ᱡᱟᱹᱛᱤ ᱠᱚᱫᱚ ᱵᱟᱹᱲᱛᱤ ᱛᱮᱫᱚ ᱫᱚᱠᱠᱷᱤᱱ ᱵᱷᱟᱨᱚᱛ ᱨᱮ ᱢᱮᱱᱟᱜ ᱠᱚᱣᱟ᱾ ᱛᱟᱦᱚᱞᱮ ᱟᱵᱚ ᱱᱚᱰᱮ ᱢᱤᱫᱴᱟᱝ ᱵᱚᱱ ᱢᱮᱱ ᱫᱟᱲᱮᱭᱟᱜ ᱠᱟᱱᱟ ᱡᱮ ᱫᱨᱟᱵᱤᱲ ᱡᱟᱦᱟᱸ ᱡᱟᱹᱛᱤ ᱜᱳᱥᱴᱷᱤ ᱥᱮ ᱫᱨᱟᱵᱤᱲ ᱜᱷᱟᱨᱚᱸᱡᱽ, ᱯᱟᱹᱨᱥᱤ ᱜᱷᱟᱨᱚᱸᱡᱽ ᱦᱩᱭᱩᱜ ᱟᱨ ᱡᱟᱹᱛᱤ ᱜᱷᱟᱨᱚᱸᱡᱽ ᱦᱩᱭᱩᱜ, ᱛᱚ ᱚᱠᱟᱨᱮ ᱡᱟᱹᱥᱛᱤ ᱠᱟᱭ ᱛᱮᱠᱚ ᱧᱮᱞᱚᱜ ᱠᱟᱱᱟ ᱡᱮ ᱫᱚᱠᱠᱷᱤᱱ ᱵᱷᱟᱨᱚᱛ᱾ ᱫᱚᱠᱠᱷᱤᱱ ᱵᱷᱟᱨᱚᱛ ᱨᱮᱱᱟᱜ ᱛᱟᱢᱤᱞᱱᱟᱲᱩ, ᱛᱮᱞᱮᱝᱜᱟᱱᱟ, ᱠᱮᱨᱟᱞ ᱮᱢᱟᱱ ᱨᱟᱡᱽᱡᱚ ᱠᱚᱨᱮ ᱢᱮᱱᱟᱜ ᱟᱠᱟᱫ ᱠᱚᱣᱟ᱾ ᱛᱚ ᱱᱚᱣᱟ ᱞᱮᱠᱟᱛᱮ ᱟᱵᱚ ᱵᱚᱱ ᱵᱩᱡᱽ ᱫᱟᱲᱮᱭᱟᱜ ᱠᱟᱱᱟ ᱚᱠᱟ ᱚᱠᱟ ᱨᱟᱡᱽᱡᱚ ᱨᱮᱜᱮ ᱫᱨᱟᱵᱤᱲ ᱜᱩᱥᱴᱤ ᱥᱮ ᱫᱨᱟᱵᱤᱲ ᱜᱷᱟᱨᱚᱸᱡᱽ ᱨᱮᱱ ᱢᱟᱹᱱᱢᱤ ᱢᱮᱱᱟᱜ ᱟᱠᱟᱫ ᱠᱚᱣᱟ, ᱢᱮᱱᱫᱚ ᱛᱟᱢᱤᱞᱱᱟᱲᱩ, ᱛᱮᱞᱮᱝᱜᱟᱱᱟ, ᱠᱮᱨᱟᱞᱟ, ᱱᱚᱣᱟ ᱠᱚᱨᱮᱫ ᱜᱮ᱾ ᱛᱟᱨᱯᱚᱨᱮ ᱞᱟᱹᱭ, ᱱᱩᱠᱩ ᱫᱨᱟᱵᱤᱲ ᱡᱟᱹᱛᱤ ᱠᱚᱣᱟᱜ ᱦᱚᱲᱢᱚ ᱦᱟᱨᱛᱟ ᱦᱮᱸᱫᱮ, ᱠᱷᱟᱴᱚ, ᱪᱟᱯᱴᱟ ᱢᱩ ᱠᱟᱱ ᱛᱟᱠᱚᱣᱟ᱾ ᱱᱩᱠᱩᱣᱟᱜ ᱡᱟᱦᱟᱸ ᱦᱚᱲᱢᱚ ᱜᱚᱴᱷᱚᱱ, ᱱᱚᱰᱮ ᱦᱚᱸᱵᱚᱱ ᱧᱮᱞ ᱫᱟᱲᱮᱭᱟᱜ ᱠᱟᱱᱟ, ᱦᱚᱲᱢᱚ ᱦᱟᱨᱛᱟ ᱦᱮᱸᱫᱮ, ᱦᱮᱸ ᱥᱮ, ᱠᱷᱟᱴᱚ ᱟᱨ ᱪᱟᱯᱴᱟ ᱢᱩ ᱠᱟᱱ ᱛᱟᱠᱚᱣᱟ᱾ ᱢᱟᱱᱚᱵ ᱥᱟᱥᱛᱨᱤ ᱨᱤᱡᱽᱞᱮ ᱱᱚᱰᱮ ᱢᱮᱱᱮᱫ ᱠᱟᱱᱟᱭ ᱡᱮ, ᱪᱮᱫ ᱮ ᱞᱟᱹᱭᱮᱫ ᱠᱟᱱᱟ? ᱢᱟᱱᱚᱵ ᱥᱟᱥᱛᱨᱤ ᱨᱤᱡᱽᱞᱮ ᱢᱮᱱ ᱟᱠᱟᱫᱟ ᱡᱮ ᱫᱨᱟᱵᱤᱲ ᱡᱟᱹᱛᱤ ᱠᱚᱣᱟᱜ ᱵᱟᱯᱞᱟ ᱫᱚ ᱟᱨᱡᱚ ᱡᱟᱹᱛᱤ ᱥᱟᱶ ᱦᱩᱭ ᱟᱠᱟᱱᱟ, ᱚᱱᱟᱛᱮ ᱱᱩᱠᱩᱣᱟᱜ ᱦᱚᱲᱢᱚ ᱦᱟᱨᱛᱟ ᱨᱚᱝ ᱫᱚ ᱵᱷᱮᱜᱟᱨ ᱵᱷᱮᱜᱟᱨ ᱵᱮᱱᱟᱣ ᱟᱠᱟᱱᱟ᱾ ᱚᱠᱟ ᱡᱟᱭᱜᱟ ᱠᱚᱨᱮ ᱫᱚ ᱟᱨᱡᱚ ᱫᱨᱟᱵᱤᱲᱤᱭᱟᱱ ᱢᱤᱥᱨᱚᱱ ᱛᱮ᱾ ᱱᱩᱠᱩ ᱫᱚ ᱨᱟᱡᱚᱥᱛᱷᱟᱱ, ᱩᱛᱛᱚᱨ ᱯᱨᱚᱫᱮᱥ ᱟᱨ ᱵᱤᱦᱟᱨ ᱨᱮ ᱢᱮᱱᱟᱜ ᱟᱠᱟᱫ ᱠᱚᱣᱟ᱾ ᱚᱠᱟ ᱨᱮᱫᱚ ᱢᱚᱝᱜᱳᱞᱤᱭᱚ ᱫᱨᱟᱵᱤᱲᱤᱭᱟᱱ, ᱦᱮᱸ, ᱫᱨᱟᱵᱤᱲᱤᱭᱟᱱ ᱢᱤᱥᱨᱚᱱ ᱛᱮ᱾ ᱱᱩᱠᱩ ᱫᱚ ᱵᱟᱝᱜᱟᱞ ᱟᱨ ᱩᱲᱤᱥᱥᱟ ᱨᱟᱡᱽᱡᱚ ᱨᱮ ᱢᱮᱱᱟᱜ ᱟᱠᱟᱫ ᱠᱚᱣᱟ᱾ ᱚᱠᱟ ᱨᱮᱫᱚ ᱥᱤᱛᱷᱤᱭᱚ ᱫᱨᱟᱵᱤᱲᱤᱭᱟᱱ ᱢᱤᱥᱨᱚᱱ ᱛᱮ᱾ ᱱᱩᱠᱩ ᱫᱚ ᱢᱚᱥᱩᱨ, ᱥᱚᱨᱟᱥᱴᱨᱚ, ᱢᱚᱫᱽᱫᱷᱚᱯᱨᱚᱫᱮᱥ ᱮᱢᱟᱱ ᱠᱚᱨᱮ ᱵᱟᱹᱲᱛᱤ ᱢᱮᱱᱟᱜ ᱟᱠᱟᱫ ᱠᱚᱣᱟ᱾ ᱦᱮᱸ ᱥᱮ? ᱛᱚ ᱱᱚᱰᱮ ᱡᱟᱦᱟᱸ ᱟᱨᱚ ᱱᱚᱰᱮ ᱵᱚᱱ ᱧᱮᱞ ᱫᱟᱲᱮᱭᱟᱜ ᱠᱟᱱᱟ ᱫᱨᱟᱵᱤᱲᱤᱭᱟᱱ ᱠᱚᱣᱟᱜ ᱡᱮ ᱚᱠᱟᱨᱮ ᱢᱤᱫᱴᱟᱝ ᱨᱤᱡᱽᱞᱮ ᱢᱮᱱᱮᱫ ᱠᱟᱱᱟᱭ, ᱱᱩᱠᱩ ᱫᱚ ᱟᱨᱡᱚ ᱥᱟᱶᱛᱮ ᱱᱩᱠᱩᱣᱟᱜ ᱪᱤᱠᱟᱹ ᱦᱩᱭ ᱠᱟᱱᱟ? ᱥᱟᱶ ᱵᱟᱯᱞᱟ ᱦᱩᱭ ᱠᱟᱱ ᱛᱟᱠᱚᱣᱟ᱾ ᱚᱱᱟ ᱞᱮᱠᱟᱛᱮ ᱵᱤᱵᱷᱤᱱᱱᱚ ᱴᱚᱴᱷᱟ ᱨᱮ ᱫᱨᱟᱵᱤᱲᱤᱭᱟᱱ, ᱦᱮᱸ, ᱟᱨᱡᱚ ᱫᱨᱟᱵᱤᱲᱤᱭᱟᱱ, ᱢᱚᱝᱜᱳᱞᱤᱭᱚ ᱫᱨᱟᱵᱤᱲᱤᱭᱟᱱ ᱢᱤᱥᱨᱚᱱ ᱡᱟᱦᱟᱸ ᱠᱚ ᱢᱮᱱᱮᱫ ᱠᱟᱱᱟ, ᱚᱱᱟ ᱞᱮᱠᱟᱛᱮ ᱚᱠᱟ ᱚᱠᱟ ᱴᱚᱴᱷᱟ ᱠᱚᱨᱮ ᱱᱩᱠᱩ ᱠᱚᱣᱟᱜ ᱡᱟᱦᱟᱸ ᱜᱤᱨᱟᱹᱵᱟᱹᱥᱤ ᱠᱟᱛᱮ ᱢᱮᱱᱟᱜ ᱟᱠᱟᱫ ᱠᱚᱣᱟ ᱥᱮ ᱚᱸᱰᱮ ᱚᱠᱟ ᱠᱚᱨᱮ ᱢᱮᱱᱟᱜ ᱟᱠᱟᱫ ᱠᱚᱣᱟ, ᱱᱚᱣᱟ ᱦᱚᱸᱵᱚᱱ ᱪᱤᱠᱟᱹ ᱫᱟᱲᱮᱭᱟᱜ ᱠᱟᱱᱟ, ᱵᱟᱰᱟᱭ ᱫᱟᱲᱮᱭᱟᱜ ᱠᱟᱱᱟ᱾ ᱛᱚ ᱡᱮᱢᱚᱱ ᱵᱟᱝᱜᱟᱞ ᱟᱨ ᱪᱮᱫ ᱮ ᱞᱟᱹᱭᱫᱟ ᱡᱮ ᱩᱲᱤᱥᱥᱟ ᱨᱮᱫᱚ ᱱᱩᱠᱩ ᱢᱮᱱᱟᱜ ᱟᱠᱟᱫ ᱠᱚᱣᱟ ᱥᱤᱛᱷᱤᱭᱳ ᱫᱨᱟᱵᱤᱲᱤᱭᱟᱱ ᱢᱤᱥᱨᱚᱱ ᱛᱮ, ᱦᱮᱸ ᱥᱮ᱾ ᱛᱚ ᱚᱱᱠᱟᱜᱮ ᱡᱟᱦᱟᱸ ᱵᱚᱱ ᱧᱮᱞᱮᱫ ᱠᱚᱣᱟ ᱨᱟᱡᱚᱥᱛᱷᱟᱱ ᱨᱮᱫᱚ ᱢᱚᱝᱜᱳᱞᱤᱭᱚ ᱫᱨᱟᱵᱤᱲᱤᱭᱟᱱ᱾ ᱛᱚ ᱱᱚᱝᱠᱟ ᱞᱮᱠᱟᱛᱮ ᱱᱩᱠᱩ ᱫᱨᱟᱵᱤᱲᱤᱭᱟᱱ ᱠᱚᱣᱟᱜ ᱡᱟᱦᱟᱸ ᱵᱚᱝᱥᱚ ᱵᱤᱥᱛᱟᱨ ᱥᱮ ᱯᱟᱥᱱᱟᱣ ᱟᱹᱰᱤ ᱴᱚᱴᱷᱟ ᱨᱮᱜᱮ ᱠᱤᱱᱛᱩ ᱪᱤᱠᱟᱹ ᱟᱠᱟᱱᱟ, ᱢᱮᱥᱟ ᱢᱮᱱᱟᱜ ᱟᱠᱟᱫ ᱠᱚᱣᱟ᱾ ᱚᱱᱟ ᱞᱮᱠᱟᱛᱮ ᱩᱱᱠᱩᱣᱟᱜ ᱯᱨᱚᱥᱟᱨ ᱦᱚᱸ ᱠᱤᱱᱛᱩ ᱢᱟᱨᱟᱝ ᱪᱟᱞᱟᱜ ᱠᱟᱱ ᱛᱟᱠᱚᱣᱟ᱾ ᱤᱱᱟᱹ ᱯᱚᱨᱮ ᱵᱚᱱ ᱧᱮᱞᱟ ᱡᱮ ᱡᱟᱦᱟᱸ ᱫᱚ ᱡᱮ ᱟᱹᱫᱤᱵᱟᱹᱥᱤ ᱠᱚ, ᱟᱹᱫᱤᱵᱟᱹᱥᱤ ᱫᱨᱟᱵᱤᱲ ᱡᱟᱹᱛᱤ ᱨᱮᱫᱚ ᱟᱹᱰᱤ ᱳᱨᱟᱣ, ᱜᱳᱸᱰ, ᱳᱨᱟᱣ, ᱯᱟᱦᱟᱲᱤᱭᱟ, ᱠᱩᱭ ᱮᱢᱟᱱ ᱡᱟᱹᱛᱤ ᱠᱚ ᱢᱮᱱᱟᱜ ᱠᱚᱣᱟ᱾ ᱴᱚᱴᱷᱟ ᱞᱮᱠᱟᱛᱮ ᱡᱟᱹᱛᱤ ᱟᱨ ᱯᱟᱹᱨᱥᱤ ᱨᱮᱱᱟᱜ ᱧᱩᱛᱩᱢ ᱫᱚ ᱢᱤᱫ ᱜᱮᱭᱟ᱾ ᱡᱮᱞᱮᱠᱟ, ᱳᱨᱟᱯ ᱠᱚᱫᱚ ᱳᱨᱟᱯ ᱵᱟᱝᱠᱷᱟᱱ ᱠᱩᱲᱩᱠ ᱠᱚ ᱨᱚᱲᱟ᱾ ᱟᱞᱚᱵᱤᱱ ᱴᱷᱮᱞᱟᱣᱟ, ᱵᱟᱝ ᱡᱷᱤᱡᱚᱜᱼᱟ᱾ ᱳᱨᱟᱯ ᱠᱚᱫᱚ ᱠᱩᱲᱩᱠ ᱠᱚ ᱨᱚᱲᱟ, ᱯᱟᱦᱟᱲᱤᱭᱟᱹ ᱠᱚᱫᱚ ᱯᱟᱦᱟᱲᱤᱭᱟᱹ ᱵᱟᱝᱠᱷᱟᱱ ᱢᱟᱞᱛᱳ ᱯᱟᱹᱨᱥᱤ ᱠᱚ ᱨᱚᱲᱟ᱾ ᱫᱨᱟᱵᱤᱲ ᱟᱹᱫᱤᱵᱟᱹᱥᱤ ᱨᱮᱫᱚ ᱜᱳᱸᱰ ᱥᱚᱢᱟᱡᱽ ᱥᱮ ᱥᱮᱬᱟ ᱟᱣᱟ᱾ ᱱᱩᱠᱩᱣᱟᱜ ᱥᱟᱥᱚᱱ ᱵᱮᱵᱚᱥᱛᱷᱟ ᱫᱚ ᱜᱚᱛᱟ ᱵᱟ ᱛᱤᱨᱮ ᱛᱟᱦᱮᱱᱟ᱾ ᱱᱩᱠᱩ ᱫᱚ ᱯᱨᱤᱛᱷᱤ, ᱜᱨᱟᱢ ᱢᱟᱛᱟ ᱟᱨ ᱠᱚᱵᱤᱞᱟ ᱧᱩᱛᱩᱢ ᱛᱮᱠᱚ ᱵᱚᱸᱜᱟᱭᱟᱠᱚ ᱟᱨ ᱥᱤᱢ ᱢᱮᱨᱚᱢ ᱫᱟᱲᱮ ᱠᱚ ᱮᱢᱟ᱾ ᱜᱳᱸᱰ ᱟᱹᱫᱤᱵᱟᱹᱥᱤ ᱨᱮ ᱟᱹᱰᱤᱜᱟᱱ ᱯᱟᱹᱨᱤᱥ ᱪᱮ ᱜᱳᱛᱨᱚ ᱢᱮᱱᱟᱜᱼᱟ᱾ ᱧᱩᱛᱩᱢ ᱛᱮᱫᱚ ᱫᱟᱨᱮ, ᱡᱤᱵᱽ ᱡᱟᱱᱣᱟᱨ ᱟᱨ ᱪᱮᱬᱮ ᱪᱤᱯᱨᱩᱫ ᱧᱩᱛᱩᱢ ᱛᱮ ᱢᱮᱱᱟᱜᱼᱟ᱾ ᱚᱱᱫᱷᱨᱚ ᱯᱨᱚᱫᱮᱥ, ᱛᱟᱢᱤᱞᱱᱟᱲᱩ, ᱠᱚᱨᱱᱟᱴᱚᱠ ᱟᱨ ᱠᱮᱨᱚᱞ ᱨᱮ ᱢᱮᱱᱟᱜ ᱠᱚᱣᱟ᱾ ᱡᱮᱞᱮᱠᱟ ᱪᱮᱧᱪᱩ, ᱴᱳᱰᱟ, ᱠᱳᱴᱟ, ᱢᱟᱞᱟᱭᱚᱢ, ᱛᱟᱢᱤᱞ, ᱛᱮᱞᱮᱜᱩ, ᱠᱟᱫᱚᱨ ᱮᱢᱟᱱ ᱠᱚ᱾ ᱦᱮᱸᱥᱮ? ᱛᱚ ᱱᱚᱰᱮ ᱦᱚᱸ ᱱᱚᱣᱟ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱟᱨ ᱢᱤᱫᱴᱟᱝ ᱠᱟᱛᱷᱟ ᱫᱚ ᱠᱟᱱᱟ ᱡᱮ ᱦᱚᱸᱜᱼᱚ ᱱᱚᱰᱮ ᱡᱟᱦᱟᱸ ᱵᱚᱱ ᱟᱨ ᱢᱤᱫᱴᱟᱝ ᱵᱚᱱ ᱧᱮᱞ ᱠᱮᱫᱟ ᱡᱟᱦᱟᱸ ᱠᱚᱫᱚ, ᱢᱮᱱᱫᱚ ᱡᱮ ᱳᱨᱟᱯ ᱠᱚᱫᱚ ᱠᱤᱱᱛᱩ ᱪᱮᱫ ᱠᱚ ᱞᱟᱹᱭᱟ? ᱠᱩᱲᱩᱠ ᱠᱚ ᱨᱚᱲᱮᱫ ᱠᱟᱱᱟ, ᱥᱮ ᱠᱩᱲᱩᱠ᱾ ᱯᱟᱦᱟᱲᱤᱭᱟᱹ ᱠᱚᱫᱚ ᱪᱮᱫ ᱠᱚ ᱢᱮᱱᱮᱫ ᱠᱟᱱᱟ? ᱢᱟᱞᱛᱳ ᱯᱟᱹᱨᱥᱤ ᱛᱮᱠᱚ ᱨᱚᱲᱮᱫ ᱠᱟᱱᱟ᱾ ᱛᱚ ᱱᱚᱜᱼᱚᱭ ᱡᱮ ᱱᱚᱣᱟ ᱡᱮ ᱟᱨ ᱱᱩᱠᱩ ᱪᱮᱫ ᱠᱚ ᱢᱮᱛᱟᱜ, ᱥᱟᱥᱚᱱ ᱵᱮᱵᱚᱥᱛᱷᱟ ᱪᱮᱫ ᱠᱚ ᱢᱮᱛᱟᱜ ᱠᱟᱱ ᱛᱟᱠᱚᱣᱟ? ᱜᱚᱛᱟ᱾ ᱱᱚᱣᱟ ᱦᱚᱸ ᱠᱤᱱᱛᱩ ᱤᱢᱯᱚᱨᱴᱮᱱᱴ ᱞᱟᱭᱤᱱ ᱠᱟᱱ ᱛᱟᱠᱚᱣᱟ, ᱦᱮᱸ ᱥᱮ᱾ ᱛᱚ ᱱᱚᱣᱟ ᱞᱮᱠᱟᱛᱮ ᱱᱚᱣᱟ ᱵᱟᱰᱟᱭᱚᱜ ᱠᱟᱱᱟ᱾ ᱤᱱᱟᱹ ᱯᱚᱨᱮ ᱟᱵᱚ ᱵᱚᱱ ᱧᱮᱞ ᱠᱚᱣᱟ ᱡᱮ ᱱᱚᱰᱮ ᱡᱟᱦᱟᱸ ᱦᱟᱹᱴᱤᱧ ᱢᱮᱱᱟᱜ ᱟᱠᱟᱫᱟ ᱡᱟᱹᱛᱤ ᱜᱷᱟᱨᱚᱸᱡᱽ ᱢᱚᱝᱜᱳᱞᱤᱭᱟᱱ᱾ ᱢᱚᱝᱜᱳᱞᱤᱭᱟᱱ ᱫᱚ ᱚᱠᱚᱭ ᱠᱚ ᱵᱟᱝ ᱚᱠᱟ ᱠᱚᱨᱮ ᱚᱱᱟ ᱠᱚ, ᱱᱩᱠᱩ ᱠᱚ ᱵᱟᱰᱟᱭᱚᱜ ᱠᱟᱱᱟ ᱥᱮ ᱩᱱᱠᱩᱣᱟᱜ ᱩᱯᱨᱩᱢ ᱚᱠᱟ ᱞᱮᱠᱟᱛᱮ ᱱᱚᱰᱮ ᱟᱵᱚ ᱵᱚᱱ ᱪᱤᱠᱟᱹ ᱫᱟᱲᱮᱭᱟᱜ ᱠᱟᱱᱟ, ᱵᱟᱰᱟᱭ ᱫᱟᱲᱮᱭᱟᱜ ᱠᱟᱱᱟ ᱥᱮ ᱵᱚᱱ ᱧᱮᱞᱟ, ᱢᱚᱝᱜᱳᱞᱤᱭᱟᱱ ᱪᱮ ᱢᱚᱝᱜᱳᱞᱚᱭᱮᱰ ᱡᱟᱹᱛᱤ ᱦᱚᱲ ᱠᱚᱫᱚ ᱵᱷᱟᱨᱚᱛ ᱨᱮᱱᱟᱜ ᱩᱛᱛᱚᱨ ᱯᱩᱨᱵᱚ ᱴᱚᱴᱷᱟ ᱨᱮ ᱢᱮᱱᱟᱜ ᱠᱚᱣᱟ᱾ ᱢᱚᱝᱜᱳᱞ ᱡᱟᱹᱛᱤ ᱦᱚᱲ ᱠᱚᱫᱚ ᱦᱚᱲᱢᱚ ᱦᱟᱨᱛᱟ ᱥᱟᱥᱟᱝ ᱯᱩᱸᱰ ᱨᱚᱝ, ᱢᱩ ᱫᱚ ᱪᱮᱯᱴᱟ, ᱵᱚᱦᱚᱜ ᱫᱚ ᱢᱟᱨᱟᱝ ᱟᱨ ᱦᱚᱴᱚᱜ ᱫᱚ ᱢᱚᱴᱟ ᱛᱟᱦᱮᱱᱟ᱾ ᱱᱩᱠᱩᱣᱟᱜ ᱢᱚᱝᱜᱳᱞᱤᱭᱟᱱ ᱡᱟᱹᱛᱤ ᱠᱚᱣᱟᱜ ᱫᱚ ᱠᱤᱱᱛᱩ ᱟᱨᱚ ᱪᱮᱫ ᱠᱟᱱᱟ, ᱩᱱᱠᱩᱣᱟᱜ ᱡᱟᱦᱟᱸ ᱦᱚᱲᱢᱚ ᱜᱚᱲᱦᱚᱱ ᱨᱮᱱᱟᱜ ᱥᱮ ᱩᱱᱠᱩᱣᱟᱜ ᱡᱟᱦᱟᱸ ᱢᱩᱴᱷᱟᱹᱱ ᱠᱟᱱᱟ, ᱚᱱᱟ ᱫᱚ ᱠᱤᱱᱛᱩ ᱟᱞᱟᱫᱟ ᱱᱚᱰᱮ ᱵᱚᱱ ᱧᱮᱞ ᱫᱟᱲᱮᱭᱟᱜ ᱠᱟᱱᱟ᱾ ᱡᱟᱦᱟᱸ ᱫᱚᱠᱚ ᱞᱟᱹᱭᱮᱫ ᱠᱟᱱᱟ, ᱚᱱᱟ ᱫᱚ ᱦᱩᱭᱩᱜ ᱠᱟᱱᱟ ᱡᱮ ᱪᱮᱫ ᱠᱟᱱᱟ, ᱡᱮ ᱡᱟᱭᱦᱳᱠ ᱠᱟᱱᱟ, ᱱᱚᱰᱮ ᱠᱟᱹᱴᱤᱡ ᱜᱳᱞᱢᱟᱞ ᱮᱱᱟ᱾ ᱛᱚ ᱱᱤᱛᱚᱜ ᱫᱚ ᱱᱚᱰᱮ ᱵᱚᱱ ᱧᱮᱞᱟ, ᱡᱟᱦᱟᱸ ᱵᱚᱱ ᱧᱮᱞᱮᱫ ᱛᱟᱦᱮᱸ ᱠᱟᱱᱟ ᱟᱨᱚ, ᱡᱮ ᱚᱱᱟᱜᱮ ᱧᱮᱞ ᱦᱩᱭᱩᱜᱼᱟ᱾ ᱢᱮᱱᱫᱚ ᱱᱚᱰᱮ ᱵᱚᱱ ᱡᱟᱦᱟᱸ ᱵᱚᱱ ᱯᱟᱲᱦᱟᱜ ᱠᱟᱱ ᱛᱟᱦᱮᱸ ᱢᱚᱝᱜᱳᱞᱤᱭᱟᱱ ᱡᱟᱹᱛᱤ ᱨᱮᱱᱟᱜ, ᱦᱮᱸ ᱥᱮ? ᱛᱚ ᱢᱚᱝᱜᱳᱞᱤᱭᱟᱱ ᱡᱟᱹᱛᱤ ᱨᱮ ᱡᱟᱦᱟᱸ ᱵᱚᱱ ᱧᱮᱞᱮᱫ ᱠᱟᱱᱟ ᱡᱮ ᱩᱱᱠᱩᱣᱟᱜ ᱡᱟᱦᱟᱸ ᱦᱚᱲᱢᱚ ᱜᱚᱲᱦᱚᱱ ᱥᱮ ᱩᱱᱠᱩᱣᱟᱜ ᱡᱟᱦᱟᱸ ᱪᱤᱛᱟᱹᱨ, ᱚᱱᱟ ᱞᱮᱠᱟᱛᱮ ᱱᱚᱰᱮ ᱟᱵᱚ ᱵᱚᱱ ᱪᱤᱠᱟᱹᱭᱮᱫᱟ, ᱵᱟᱰᱟᱭ ᱫᱟᱲᱮᱭᱟᱜ ᱠᱟᱱᱟ ᱡᱮ ᱚᱠᱟ ᱞᱮᱠᱟ ᱩᱱᱠᱩᱣᱟᱜ ᱦᱚᱲᱢᱚ ᱜᱚᱲᱦᱚᱱ ᱟᱨ ᱩᱱᱠᱩᱣᱟᱜ ᱦᱚᱲᱢᱚ ᱨᱮᱱᱟᱜ ᱨᱚᱝ, ᱩᱱᱠᱩᱣᱟᱜ ᱢᱮᱫ ᱢᱩᱴᱷᱟᱹᱱ, ᱦᱮᱸ ᱥᱮ? ᱱᱩᱠᱩᱣᱟᱜ ᱢᱮᱫ ᱠᱩᱴᱤ ᱨᱮᱫᱚ ᱤᱯᱳᱠᱮᱱᱛᱷᱤᱠ ᱯᱷᱳᱞᱰ, ᱤᱯᱳᱠᱮᱱᱛᱷᱤᱠ ᱯᱷᱳᱞᱰ ᱪᱤᱠᱟᱹᱱᱟ ᱛᱟᱦᱮᱱ ᱛᱟᱠᱚᱣᱟ᱾ ᱱᱚᱰᱮ ᱡᱟᱦᱟᱸ ᱚᱸᱰᱮ ᱵᱚᱱ ᱧᱮᱞ ᱫᱟᱲᱮᱭᱟᱜ ᱠᱟᱱᱟ, ᱦᱮᱸ ᱥᱮ, ᱢᱮᱫ ᱠᱩᱴᱤ ᱨᱮᱫᱚ ᱤᱯᱳᱠᱮᱱᱛᱷᱤᱠ ᱯᱷᱳᱞᱰ, ᱦᱮᱸ, ᱛᱟᱦᱮᱱᱟ᱾ ᱚᱱᱟᱛᱮ ᱢᱮᱫ ᱠᱩᱴᱤ ᱡᱤᱞ ᱫᱚ ᱠᱚᱢ ᱦᱤᱡᱩᱜᱼᱟ᱾ ᱱᱩᱠᱩ ᱫᱚ ᱟᱥᱟᱢ, ᱛᱨᱤᱯᱩᱨᱟ, ᱱᱟᱜᱟᱞᱮᱱᱰ, ᱢᱚᱱᱤᱯᱩᱨ, ᱢᱮᱜᱷᱟᱞᱚᱭ, ᱵᱩᱨᱩ ᱴᱚᱴᱷᱟ ᱠᱚᱨᱮ ᱜᱮ ᱵᱟᱹᱲᱛᱤ ᱢᱮᱱᱟᱜ ᱠᱚᱣᱟ᱾ ᱵᱟᱹᱲᱛᱤ ᱛᱮ ᱢᱚᱝᱜᱳᱞᱤᱭᱚᱱ ᱟᱹᱫᱤᱵᱟᱹᱥᱤ ᱜᱮ ᱢᱮᱱᱟᱜ ᱠᱚᱣᱟ, ᱡᱮᱞᱮᱠᱟ ᱟᱜᱟᱢᱤ, ᱳᱣᱟ, ᱠᱟᱪᱨᱤ, ᱫᱤᱢᱥᱟ, ᱠᱩᱠᱤ, ᱠᱚᱭᱚᱠ, ᱠᱷᱟᱥᱤ, ᱜᱟᱨᱳ, ᱱᱟᱜᱟ, ᱢᱤᱠᱤᱨ, ᱢᱤᱡᱳ, ᱢᱤᱨᱤ, ᱨᱟᱢᱟ, ᱨᱮᱜᱽᱢᱟ, ᱞᱟᱞᱩᱢ, ᱞᱳᱦᱳᱴᱟ ᱮᱢᱟᱱ ᱠᱚ᱾ ᱟᱨᱡᱚ ᱡᱟᱹᱛᱤ ᱟᱨ ᱢᱩᱥᱚᱞᱢᱟᱱ ᱡᱟᱹᱛᱤ ᱟᱥᱟᱢ ᱨᱟᱡᱽᱡᱚ ᱨᱮ ᱢᱮᱱᱟᱜ ᱠᱚᱣᱟ, ᱡᱮᱞᱮᱠᱟ ᱵᱳᱰᱳ, ᱵᱟᱨᱳ ᱮᱢᱟᱱ᱾ ᱱᱩᱠᱩ ᱫᱚ ᱟᱠᱚ ᱟᱠᱚ ᱴᱚᱴᱷᱟ ᱨᱮᱱ ᱵᱩᱱᱤᱭᱟᱹᱫ ᱢᱚᱝᱜᱳᱞ ᱠᱟᱱᱟ ᱠᱚ᱾ ᱜᱟᱨᱳ, ᱠᱷᱟᱥᱤ, ᱥᱩᱨᱠᱷᱤ ᱠᱚᱫᱚ ᱢᱟᱛᱨᱤ ᱥᱚᱛᱟᱠᱢᱚᱠ ᱟᱹᱫᱤᱵᱟᱹᱥᱤ ᱠᱟᱱᱟ ᱠᱚ᱾ ᱱᱩᱠᱩ ᱫᱚ ᱟᱠᱚᱣᱟᱜ ᱵᱷᱮᱜᱟᱨ ᱵᱷᱮᱜᱟᱨ ᱟᱹᱨᱤᱪᱟᱹᱞᱤ ᱢᱮᱱᱟᱜᱼᱟ᱾ ᱱᱩᱠᱩ ᱫᱚ ᱛᱤᱵᱵᱚᱛᱤ ᱵᱟᱨᱢᱟ ᱵᱷᱟᱥᱟ ᱯᱚᱨᱤᱵᱟᱨ ᱠᱚ ᱨᱚᱲᱟ᱾ ᱦᱮᱸ ᱥᱮ? ᱱᱩᱱᱟᱹᱜ ᱫᱷᱟᱹᱨᱤᱡ ᱵᱚᱱ ᱱᱚᱰᱮ ᱵᱚᱱ ᱧᱮᱞ ᱠᱮᱫᱟ, ᱡᱟᱦᱟᱸ ᱫᱚ ᱟᱵᱚ ᱵᱚᱱ ᱵᱟᱰᱟᱭ ᱛᱟᱦᱮᱸᱫ ᱥᱮᱵᱚᱱ, ᱱᱚᱰᱮ ᱠᱚᱛᱚᱠ ᱜᱩᱞᱟᱹ ᱤᱢᱯᱚᱨᱴᱮᱱᱴ ᱡᱟᱦᱟᱸ ᱠᱚ ᱢᱮᱱᱟᱜ ᱟᱠᱟᱫᱟ, ᱦᱮᱸ ᱥᱮ? ᱤᱢᱯᱚᱨᱴᱮᱱᱴ ᱫᱚ ᱱᱚᱣᱟ ᱠᱚ ᱠᱟᱱᱟ, ᱡᱟᱦᱟᱸ ᱫᱚ ᱱᱚᱰᱮ ᱵᱚᱱ ᱪᱤᱠᱟᱹᱭᱮᱫᱟ ᱡᱮ ᱧᱮᱞ ᱫᱟᱲᱮᱭᱟᱜ ᱠᱟᱱᱟ᱾ ᱱᱚᱰᱮ ᱠᱷᱚᱱ ᱡᱟᱦᱟᱸ ᱵᱚᱱ ᱧᱮᱞ ᱮᱫᱟ ᱡᱮ ᱚᱱᱟᱛᱮ ᱱᱩᱠᱩ ᱢᱮᱫ ᱠᱩᱴᱤ ᱡᱮᱞ ᱪᱤᱠᱟᱹ ᱠᱚᱢ ᱦᱩᱭᱩᱜ ᱛᱟᱠᱚᱣᱟ᱾ ᱱᱩᱠᱩ ᱫᱚ ᱚᱠᱟ, ᱢᱚᱝᱜᱳᱞᱤᱭᱟᱱ ᱫᱚ ᱚᱠᱟ ᱠᱚᱨᱮ ᱠᱚ ᱧᱮᱞᱚᱜ ᱠᱟᱱᱟ, ᱴᱚᱴᱷᱟ ᱞᱮᱠᱟ ᱡᱩᱫᱤ ᱵᱚᱱ ᱧᱮᱞᱟ, ᱟᱥᱟᱢ, ᱛᱨᱤᱯᱩᱨᱟ, ᱱᱟᱜᱟᱞᱮᱱᱰ, ᱢᱚᱱᱤᱯᱩᱨ, ᱢᱮᱜᱷᱟᱞᱚᱭ, ᱵᱩᱨᱩ ᱴᱚᱴᱷᱟ ᱠᱚᱨᱮ ᱜᱮ ᱵᱟᱹᱲᱛᱤ ᱛᱟᱦᱮᱱᱟᱠᱚ, ᱦᱮᱸ ᱥᱮ, ᱥᱮᱠᱚ ᱛᱟᱦᱮᱱ ᱠᱟᱱᱟ᱾ ᱛᱟᱨᱯᱚᱨᱮ ᱵᱚᱱ ᱧᱮᱞ ᱫᱟᱲᱮᱭᱟᱜ ᱠᱟᱱᱟ ᱡᱮ ᱵᱟᱹᱲᱛᱤ ᱛᱮ ᱢᱚᱝᱜᱳᱞᱤᱭᱟᱱ ᱟᱹᱫᱤᱵᱟᱹᱥᱤ ᱨᱮ ᱜᱮ ᱢᱮᱱᱟᱜ ᱠᱚᱣᱟ, ᱡᱮᱞᱮᱠᱟ ᱟᱜᱽᱢᱤ, ᱢᱟᱱᱮ ᱱᱩᱠᱩ ᱦᱚᱸ ᱢᱤᱫᱴᱟᱝ ᱡᱟᱹᱛᱤ ᱞᱮᱠᱟᱛᱮ ᱱᱚᱰᱮ ᱠᱷᱚᱱ ᱱᱚᱰᱮ ᱡᱩᱫᱤ ᱵᱚᱱ ᱧᱮᱞᱟ ᱡᱮ ᱟᱜᱽᱢᱤ, ᱳᱣᱟᱣ, ᱠᱟᱪᱷᱨᱤ, ᱫᱤᱢᱥᱟ, ᱠᱩᱠᱷᱤ, ᱛᱚ ᱱᱩᱠᱩ ᱪᱤᱠᱟᱹᱜ ᱠᱟᱱᱟ ᱠᱚ? ᱱᱩᱠᱩ ᱢᱤᱫᱴᱟᱝ ᱡᱟᱹᱛᱤ ᱠᱟᱱ ᱛᱟᱠᱚᱣᱟ, ᱦᱮᱸ ᱥᱮ? ᱚᱱᱟ ᱞᱮᱠᱟᱛᱮ ᱱᱩᱠᱩᱣᱟᱜ ᱩᱯᱨᱩᱢ ᱦᱩᱭᱩᱜ ᱠᱟᱱᱟ᱾ ᱛᱚ ᱟᱨᱡᱚ ᱡᱟᱹᱛᱤ ᱟᱨ ᱢᱩᱥᱚᱞ ᱡᱟᱹᱛᱤ ᱠᱚ ᱟᱥᱟᱢ ᱨᱟᱡᱽᱡᱚ ᱨᱮ ᱢᱮᱱᱟᱜ ᱟᱠᱟᱫ ᱠᱚᱣᱟ, ᱩᱱᱠᱩᱣᱟᱜ ᱡᱟᱦᱟᱸ ᱞᱮᱠᱟᱛᱮ ᱩᱯᱨᱩᱢ ᱥᱮ ᱩᱱᱠᱩᱣᱟᱜ ᱚᱠᱟ ᱞᱮᱠᱟᱛᱮ ᱧᱮᱞ ᱧᱟᱢᱚᱜ ᱠᱟᱱᱟ ᱠᱚ, ᱱᱩᱠᱩ ᱫᱚᱠᱚ ᱟᱠᱚᱣᱟᱜ ᱴᱚᱴᱷᱟ ᱨᱮ ᱵᱩᱱᱤᱭᱟᱫ ᱢᱚᱝᱜᱚᱞ ᱢᱮᱱᱛᱮ ᱠᱚ ᱞᱟᱹᱭᱚᱜ ᱠᱟᱱᱟ᱾ ᱱᱚᱰᱮ ᱡᱟᱦᱟᱸ ᱱᱩᱠᱩ ᱵᱚᱱ ᱧᱮᱞᱮᱫ ᱠᱚᱣᱟ ᱡᱮ ᱜᱟᱨᱳ, ᱠᱷᱟᱥᱤ, ᱥᱚᱨᱤᱠᱷᱤ, ᱱᱤᱛᱚᱜ ᱫᱚ ᱵᱟᱝ ᱡᱷᱤᱡᱚᱜᱼᱟ, ᱥᱟᱨᱟᱫᱤᱱ ᱩᱱᱤ ᱜᱤᱫᱽᱨᱟᱹ ᱦᱮᱡ ᱮᱱᱟ, ᱟᱢ ᱪᱮᱪᱟᱜ ᱠᱟᱱᱟ, ᱟᱨᱚ ᱦᱤᱡᱩᱜ, ᱥᱟᱨᱟᱫᱤᱱ ᱵᱤᱱ ᱦᱤᱡᱩᱜ ᱠᱟᱛᱮ ᱛᱟᱦᱮᱱ ᱵᱤᱱ ᱮᱲᱮ᱾ ᱱᱤᱛᱚᱜ ᱫᱚ ᱵᱟᱝ ᱡᱷᱤᱡᱟ, ᱪᱟᱞᱟᱜ ᱢᱮ᱾ ᱩᱱᱠᱩ ᱟᱯᱮ ᱢᱟᱹᱭᱡᱩ ᱛᱮᱫ ᱫᱚ ᱵᱟᱝ ᱜᱟᱱᱚᱜᱼᱟ᱾ ᱵᱚᱦᱚᱜ ᱜᱮ ᱡᱚᱢ ᱪᱟᱵᱟᱭᱟ ᱮᱲᱮ᱾ ᱜᱩᱨᱩ ᱢᱟᱨᱟᱝ ᱢᱮᱛᱟᱢ᱾